ᱚᱠᱟᱴᱟᱜ ᱯᱟᱹᱨᱤᱥᱮᱢ ᱞᱟᱹᱞᱟᱹᱭ ᱠᱟᱱᱟ? ᱱᱚᱣᱟ ᱦᱮᱢᱵᱨᱚᱢ ᱢᱩᱨᱢᱩ ᱯᱟᱹᱨᱤᱥ? ᱦᱮᱸ ᱭᱟ, ᱚᱱᱟ ᱯᱟᱹᱨᱤᱥ ᱜᱤᱧ ᱞᱟᱹᱞᱟᱹᱭ ᱠᱟᱱᱟ᱾ ᱚᱠᱟᱴᱟᱜ ᱟᱢ ᱫᱚᱢ ᱵᱩᱡᱷᱟᱹᱣ ᱫᱟ? ᱞᱩᱛᱩᱨ ᱫᱚ ᱪᱤᱠᱟ ᱛᱮᱯᱮᱫ ᱜᱮᱛᱟᱢᱟ ᱥᱮ ᱪᱮᱫ ᱭᱟ? ᱞᱟᱹᱞᱟᱹᱭ ᱠᱟᱱᱟ ᱡᱮ ᱟᱯᱮᱭᱟᱜ? ᱟᱞᱮᱭᱟᱜ ᱵᱟᱝᱠᱷᱟᱱ ᱫᱚ ᱛᱚᱵᱮ ᱚᱠᱚᱭᱟᱜ ᱤᱧ ᱞᱟᱹᱭᱟ? ᱮᱴᱟᱜ ᱦᱚᱲᱟᱜ ᱤᱧ ᱞᱟᱹᱭᱟ ᱥᱮ ᱪᱮᱫ? ᱫᱚ ᱵᱟᱝ ᱜᱮ, ᱱᱚᱣᱟ ᱫᱚ ᱟᱞᱮᱭᱟᱜ᱾ ᱟᱞᱮᱭᱟᱜ, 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 ᱠᱷᱟᱹᱞᱤ ᱟᱞᱮᱭᱟᱜ, ᱟᱞᱮᱭᱟᱜ ᱮ ᱢᱮᱱ ᱫᱟᱭᱟ, ᱠᱷᱟᱹᱞᱤ ᱛᱷᱚᱛᱱᱟ ᱛᱮᱜᱮ ᱢᱮᱱ ᱮᱫᱟ᱾ ᱥᱟᱹᱵᱩᱛ ᱩᱫᱩᱜ ᱢᱮᱭᱟ᱾ ᱟᱯᱮᱭᱟᱜ ᱯᱟᱹᱨᱤᱥ ᱠᱟᱱ ᱠᱷᱟᱡ ᱫᱚ ᱥᱟᱹᱵᱩᱛ ᱩᱫᱩᱜ ᱢᱮ᱾ ᱟᱨ ᱤᱧ ᱢᱟ ᱟᱹᱰᱤ ᱜᱚᱴᱮᱡ ᱥᱟᱹᱵᱩᱛ ᱤᱧ ᱩᱫᱩᱜ ᱟᱠᱟᱫ ᱡᱮ ᱟᱞᱮᱭᱟᱜ ᱠᱟᱱᱟ ᱚᱱᱟ ᱯᱟᱹᱨᱤᱥ ᱫᱚ, ᱤᱥᱥᱚᱨᱮ ᱮᱢ ᱠᱟᱱᱟ᱾ ᱟᱢ ᱫᱚ ᱠᱷᱟᱹᱞᱤ ᱪᱟᱦᱟᱵ ᱠᱟᱛᱮᱢ ᱞᱟᱹᱴᱤᱡ ᱮᱫᱟ ᱡᱮ ᱟᱞᱮᱭᱟᱜ ᱯᱟᱹᱨᱤᱥ ᱠᱟᱱᱟ᱾ ᱫᱚᱢ ᱢᱮᱱᱟᱜ ᱛᱟᱢ ᱠᱷᱟᱡ ᱥᱟᱹᱵᱩᱛ ᱩᱫᱩᱜ ᱢᱮ, ᱛᱚᱵᱮᱧ ᱢᱮᱱᱟ ᱦᱮᱸ, ᱟᱯᱮᱭᱟᱜ ᱠᱟᱱᱟ ᱚᱱᱟ ᱯᱟᱹᱨᱤᱥ ᱫᱚ᱾ ᱠᱟᱱᱟ, ᱡᱟᱦᱟᱸ ᱫᱚ 12 ᱜᱚᱴᱮᱡ ᱯᱟᱹᱨᱤᱥ ᱢᱮᱱᱟᱜ ᱛᱟᱞᱮᱭᱟ᱾ ᱞᱟᱹᱴᱤᱡ ᱵᱟᱲᱟᱭ ᱠᱟᱱᱟᱢ ᱭᱟ, 12 ᱜᱚᱴᱮᱡ ᱯᱟᱹᱨᱤᱥ ᱢᱮᱱᱟᱜᱼᱟ, 12 ᱜᱚᱴᱮᱡ ᱯᱟᱹᱨᱤᱥ ᱢᱮᱱᱟᱜ ᱛᱟᱞᱮᱭᱟ᱾ ᱟᱫᱚ ᱭᱟ, ᱚᱠᱚᱭᱮ ᱮᱢ ᱠᱟᱜ ᱢᱮᱭᱟ ᱚᱱᱟ ᱫᱚ ᱭᱟ? ᱚᱠᱟ ᱡᱟᱭᱜᱟ ᱨᱮ ᱮᱢ ᱠᱟᱜ ᱢᱮᱭᱟ ᱭᱟ? ᱚᱱᱟ ᱨᱮᱱᱟᱜ ᱥᱟᱹᱵᱩᱛ ᱤᱧ ᱠᱷᱚᱡᱚᱜ ᱠᱟᱱᱟ ᱤᱧ᱾ ᱥᱟᱹᱵᱩᱛ ᱩᱫᱩᱜ ᱟᱹᱧ ᱢᱮᱭᱟ᱾ ᱠᱷᱟᱹᱞᱤ ᱪᱟᱦᱟᱵ ᱠᱟᱛᱮ ᱮᱢ ᱢᱮᱱ ᱮᱫᱟ ᱡᱮ ᱯᱟᱹᱨᱤᱥ ᱫᱚ ᱟᱞᱮᱭᱟᱜ᱾ ᱟᱨᱮ, ᱯᱟᱹᱨᱤᱥ ᱫᱚ ᱟᱯᱮᱭᱟᱜ ᱠᱟᱱ ᱠᱷᱟᱱ ᱥᱟᱹᱵᱩᱛ ᱮᱢ ᱮᱢᱚᱜᱼᱟ᱾ ᱮᱠᱮᱱ ᱢᱚᱪᱟ ᱛᱮ ᱨᱚᱲ ᱠᱟᱛᱮ ᱫᱚ ᱵᱟᱝ ᱦᱩᱭᱩᱜᱼᱟ, ᱥᱟᱹᱵᱩᱛ ᱮᱢᱚᱜ ᱢᱮᱭᱟ᱾ ᱱᱚᱣᱟ ᱫᱚ ᱯᱤᱞᱪᱩ ᱜᱚ ᱯᱤᱞᱪᱩ ᱵᱟ ᱮᱢ ᱯᱟᱹᱨᱤᱥ ᱠᱟᱱ᱾ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱚᱠᱚᱭ ᱠᱤᱱ ᱛᱟᱦᱮᱸ ᱠᱟᱱᱟ ᱭᱟ? ᱚᱱᱟ ᱨᱮᱱᱟᱜ ᱦᱚᱸ ᱥᱟᱹᱵᱩᱛ ᱮᱢᱚᱜ ᱢᱮ᱾ ᱩᱱᱠᱤᱱᱟᱜ ᱧᱩᱛᱩᱢ ᱮᱢ ᱯᱟᱞᱴᱟᱣ ᱞᱮᱠᱷᱟᱡ ᱜᱮ ᱪᱮᱫ ᱵᱚᱞᱮ ᱩᱱᱠᱤᱱ ᱫᱚ ᱟᱯᱮ ᱨᱮᱱ ᱦᱚᱲ ᱠᱤᱱ ᱦᱩᱭᱩᱜᱼᱟ ᱥᱮ ᱪᱮᱫ ᱭᱟ? ᱩᱱᱠᱤᱱ ᱢᱟ ᱟᱫᱟᱢ ᱟᱨ ᱦᱟᱣᱟ ᱠᱟᱱ ᱠᱤᱱ ᱭᱟ᱾ ᱟᱯᱮ ᱧᱩᱛᱩᱢ ᱯᱮ ᱫᱚᱦᱚ ᱠᱟᱜᱼᱟ ᱯᱤᱞᱪᱩ ᱦᱟᱲᱟᱢ ᱯᱤᱞᱪᱩ ᱵᱩᱲᱦᱤ᱾ ᱟᱫᱚ ᱭᱟ, ᱥᱟᱹᱵᱩᱛ ᱢᱮᱱᱟᱜ ᱠᱷᱟᱡ ᱫᱚ ᱩᱫᱩᱜ ᱢᱮᱭᱟ, ᱛᱚᱵᱮᱧ ᱯᱟᱹᱛᱭᱟᱹᱜᱼᱟ ᱤᱧ ᱫᱚ᱾ ᱟᱨᱮ, ᱟᱢ ᱫᱚ ᱥᱟᱹᱵᱩᱛ ᱫᱚ ᱪᱮᱫ ᱮᱢ ᱩᱫᱩᱜᱟ? ᱛᱟᱦᱮᱱ ᱱᱟᱹᱦᱤ ᱛᱮ ᱵᱟᱝ ᱮᱢ ᱩᱫᱩᱜᱟ᱾ ᱛᱟᱦᱞᱮ ᱱᱚᱣᱟ ᱫᱚ ᱡᱟᱦᱟᱸᱭ ᱫᱚ ᱡᱟᱦᱮᱨ ᱛᱷᱟᱱ ᱢᱟᱹᱡᱷᱤ ᱛᱷᱟᱱ ᱨᱮᱠᱚ ᱵᱚᱸᱜᱟᱜᱼᱟ, ᱱᱩᱠᱩ ᱠᱚᱣᱟᱜ᱾ ᱦᱮᱸ ᱭᱟ, ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱤᱱ ᱵᱚᱸᱜᱟᱭᱮᱫ ᱛᱟᱦᱮᱱᱟ, ᱵᱟᱝ ᱭᱟ? ᱦᱮᱸ? ᱡᱟᱦᱮᱨ ᱛᱷᱟᱱ ᱨᱮᱠᱤᱱ ᱵᱚᱸᱜᱟᱭᱮᱫ ᱛᱟᱦᱮᱱᱟ᱾ ᱵᱟᱭᱵᱮᱞ ᱧᱮᱞ ᱢᱮᱭᱟ, ᱟᱹᱣᱲᱤᱭᱟᱜ ᱛᱮᱢ ᱵᱚᱠᱚᱫᱚᱜ ᱠᱟᱱᱟ᱾ ᱩᱱᱠᱤᱱ ᱫᱚ ᱤᱥᱥᱚᱨ ᱵᱮᱱᱟᱣ ᱦᱚᱲ ᱠᱟᱱᱟ ᱠᱤᱱ ᱭᱟ᱾ ᱩᱱᱠᱤᱱ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱫᱚ ᱵᱟᱹᱠᱤᱱ ᱫᱮᱵᱟ ᱥᱮᱵᱟᱭᱮᱫ ᱛᱟᱦᱮᱱᱟ᱾ ᱩᱱᱠᱤᱱ ᱫᱚ ᱤᱥᱥᱚᱨ ᱠᱤᱱ ᱫᱮᱵᱟ ᱥᱮᱵᱟᱭ ᱠᱟᱱ ᱛᱟᱦᱮᱱᱟ᱾ ᱵᱩᱡᱷᱟᱹᱣ ᱠᱟᱜ ᱢᱮ ᱱᱚᱣᱟ ᱫᱚ, ᱟᱨ ᱠᱷᱟᱡ ᱵᱟᱭᱵᱮᱞ ᱯᱟᱲᱦᱟᱣ ᱢᱮ᱾ ᱤᱧ ᱵᱟᱵᱟ, ᱤᱧ ᱞᱟᱹᱴᱩ ᱵᱟ ᱛᱟᱹᱠᱤᱱ ᱦᱚᱸ ᱥᱟᱨᱱᱟ ᱫᱷᱚᱨᱚᱢ ᱜᱮᱠᱤᱱ ᱢᱟᱱᱟᱣᱮᱫ ᱠᱟᱱ ᱛᱟᱦᱮᱱᱟ, ᱡᱟᱦᱮᱨ ᱛᱷᱟᱱ ᱢᱟᱹᱡᱷᱤ ᱛᱷᱟᱱ ᱨᱮᱜᱮ ᱠᱤᱱ ᱵᱚᱸᱜᱟ ᱵᱩᱨᱩᱜ ᱠᱟᱱ ᱛᱟᱦᱮᱱᱟ᱾ ᱟᱫᱚ ᱩᱱᱟᱹᱜ ᱥᱮᱫᱟᱭ ᱨᱮᱱᱟᱜ ᱛᱟᱦᱮᱸ ᱠᱟᱱ ᱛᱟᱯᱮᱭᱟ, ᱚᱱᱟ ᱧᱩᱛᱩᱢ ᱫᱚ ᱚᱠᱚᱨᱭᱟ? ᱞᱟᱦᱟ ᱛᱮᱫᱚ ᱢᱟ ᱵᱟᱝ ᱟᱸᱡᱚᱢᱚᱜ ᱠᱟᱱ ᱛᱟᱦᱮᱱ᱾ ᱚᱱᱟ ᱧᱩᱛᱩᱢ ᱫᱚ ᱪᱤᱠᱟᱣ ᱠᱟᱱ ᱛᱟᱦᱮᱱᱟ? ᱢᱟᱹᱣᱛᱟᱹᱣ ᱠᱟᱱ ᱛᱟᱦᱮᱱᱟ ᱥᱮ ᱛᱚᱯᱟᱣ ᱠᱟᱱ ᱛᱟᱦᱮᱱᱟ ᱥᱮ ᱟᱫ ᱟᱠᱟᱱ ᱛᱟᱦᱮᱱᱟ? ᱛᱟᱭᱚᱢ ᱛᱮ ᱚᱱᱟᱢ ᱥᱮᱸᱫᱽᱨᱟ ᱧᱟᱢ ᱠᱮᱫᱟ ᱟᱨᱮᱢ ᱧᱩᱛᱩᱢ ᱠᱮᱫᱟ ᱥᱮ ᱪᱮᱫ? ᱟᱢ ᱫᱚ ᱪᱤᱠᱟ ᱤᱱᱟᱹᱜ ᱡᱤᱞᱤᱧ ᱠᱷᱚᱱ ᱢᱮᱫ ᱡᱩᱞ ᱞᱮᱱ ᱛᱟᱢᱟ ᱡᱮ ᱱᱩᱠᱤᱱ ᱤᱧ ᱵᱟᱵᱟ? ᱤᱧᱟᱹᱜ ᱢᱮᱫ ᱫᱚ ᱵᱟᱝ ᱡᱩᱞᱩᱜ ᱠᱟᱱᱟ ᱭᱟ, ᱢᱮᱫ ᱫᱚ ᱡᱩᱞᱩᱜ ᱠᱟᱱᱟ ᱟᱢᱟᱜ, ᱵᱩᱡᱷᱟᱹᱣ? ᱚᱱᱟᱛᱮ ᱤᱥᱟᱹᱭ ᱦᱚᱲ ᱪᱮᱛᱟᱱ ᱨᱮᱢᱟ ᱟᱹᱰᱤ ᱨᱟᱸᱜᱟᱣ ᱭᱟ, ᱟᱹᱰᱤ ᱮᱫᱽᱨᱮ ᱭᱟ᱾ ᱛᱚ ᱢᱮᱫ ᱫᱚ ᱚᱠᱚᱭᱟᱜ ᱡᱩᱞᱩᱜ ᱠᱟᱱᱟ ᱭᱟ? ᱠᱤᱱᱮᱢ ᱧᱮᱞ ᱵᱟᱲᱟᱭᱮᱫ ᱠᱟᱱ ᱛᱟᱦᱮᱱᱟ, ᱪᱮᱫ ᱨᱮᱠᱤᱱ ᱵᱚᱸᱜᱟᱜ ᱠᱟᱱ ᱛᱟᱦᱮᱱᱟ, ᱪᱮᱫ ᱨᱮ ᱵᱟᱝ? ᱚᱠᱚᱭᱴᱟᱜ ᱥᱟᱹᱨᱤ ᱤᱥᱚᱨ ᱵᱟᱭ ᱵᱟᱰᱟᱭ ᱠᱟᱫᱮᱭᱟ, ᱩᱱᱤ ᱫᱚ ᱪᱮᱫ ᱮ ᱥᱮᱵᱟᱣᱟᱜᱼᱟ ᱭᱟ? ᱡᱟᱦᱟᱸ ᱞᱮᱠᱟᱛᱮ ᱦᱟᱹᱛᱲᱟᱹᱣ ᱦᱟᱹᱛᱲᱟᱹ ᱛᱮ ᱧᱟᱢᱟ, ᱫᱟᱨᱮᱭ ᱧᱟᱢᱟ, ᱫᱷᱤᱨᱤᱭ ᱧᱟᱢᱟ, ᱫᱟᱜ ᱮ ᱧᱟᱢᱟ, ᱟᱨ ᱚᱱᱟ ᱜᱮ ᱢᱮᱛᱟᱜᱼᱟ, ᱱᱚᱣᱟ ᱠᱟᱱ ᱜᱮᱭᱟ ᱤᱧ ᱨᱮᱱ ᱤᱥᱥᱚᱨ ᱫᱚ᱾ ᱟᱢ ᱵᱟᱵᱟ ᱟᱢ ᱜᱚᱜᱚ ᱛᱟᱹᱠᱤᱱ ᱢᱚᱡᱽ ᱛᱮ ᱧᱮᱞ ᱴᱷᱤᱠ ᱞᱮᱠᱤᱱ ᱢᱮ, ᱵᱟᱵᱟ ᱟᱨ ᱜᱚᱜᱚ ᱛᱟᱹᱠᱤᱱ ᱚᱠᱚᱭ ᱠᱤᱱ? ᱟᱢ ᱞᱮᱠᱟ ᱠᱟᱬᱟ ᱟᱨ ᱟᱹᱱᱫᱷᱩᱣᱟᱹ ᱫᱚᱧ ᱵᱟᱝ ᱠᱟᱱᱟ ᱭᱟ᱾ ᱤᱧ ᱨᱮᱱ ᱡᱟᱱᱟᱢ ᱤᱧ ᱜᱚᱜᱚ ᱤᱧ ᱵᱟᱵᱟ ᱵᱟᱹᱧ ᱧᱮᱞ ᱴᱷᱤᱠ ᱠᱤᱱᱟ᱾ ᱟᱢ ᱵᱟᱢ ᱧᱮᱞ ᱴᱷᱤᱠ ᱠᱟᱜ ᱠᱤᱱ ᱛᱮᱜᱮ ᱤᱧ ᱫᱚ ᱵᱟᱹᱧ ᱧᱮᱞ ᱴᱷᱤᱠ ᱠᱤᱱᱟ ᱥᱮ ᱪᱮᱫ ᱭᱟ? ᱤᱱᱟᱹᱜ ᱠᱟᱬᱟ ᱫᱚᱧ ᱵᱟᱝ ᱠᱟᱱᱟ, ᱤᱱᱟᱹᱜ ᱟᱹᱱᱫᱷᱩᱣᱟᱹ ᱦᱚᱲ ᱫᱚᱧ ᱵᱟᱝ ᱠᱟᱱᱟ, ᱵᱩᱡᱷᱟᱹᱣ? ᱠᱟᱱᱟ, ᱟᱢ ᱢᱟ ᱮᱴᱟᱜ ᱦᱚᱲᱮᱢ ᱵᱟᱵᱟᱣᱟᱭ ᱠᱟᱱᱟ᱾ ᱱᱤᱛᱚᱜ ᱫᱚ ᱚᱸᱰᱮ ᱠᱷᱚᱱ ᱫᱚ ᱪᱤᱠᱟᱛᱮᱢ ᱧᱮᱞ ᱧᱟᱢᱤᱧ ᱠᱟᱱᱟ ᱭᱟ? ᱱᱤᱛᱚᱜ ᱫᱚ ᱟᱢᱟᱜ ᱫᱚ ᱢᱮᱫ ᱡᱩᱞᱮᱱ ᱛᱟᱢᱟ ᱥᱮ ᱪᱮᱫ ᱭᱟ? ᱚᱱᱟᱛᱮᱢ ᱞᱟᱹᱭ ᱮᱫᱟ ᱡᱮ ᱮᱴᱟᱜ ᱦᱚᱲ ᱤᱧᱤᱧ ᱵᱟᱵᱟᱣᱟᱭ ᱠᱟᱱᱟ᱾ ᱛᱚ ᱯᱷᱟᱫᱟᱨ ᱫᱚ ᱪᱤᱞᱤ ᱠᱟᱱᱟᱭ ᱤᱝᱞᱤᱥ ᱵᱷᱟᱥᱟ ᱛᱮ? ᱯᱷᱟᱫᱟᱨ ᱫᱚ ᱤᱝᱞᱤᱥ ᱵᱷᱟᱥᱟ ᱛᱮᱫᱚ ᱵᱟᱵᱟ ᱠᱚ ᱢᱮᱱᱟ, ᱵᱟᱵᱟ ᱠᱚ ᱢᱮᱛᱟᱭᱟ᱾ ᱟᱫᱚ ᱭᱟ, ᱟᱢᱟᱜ ᱵᱚᱦᱚᱜ ᱨᱮᱫᱚ ᱪᱮᱫ ᱢᱮᱱᱟᱜᱼᱟ? ᱱᱟᱥᱮᱭᱟᱜ ᱦᱚᱸ ᱵᱟᱝ ᱵᱚᱞᱚᱣᱟᱢ ᱠᱟᱱᱟ᱾ ᱱᱤᱛᱚᱜ ᱟᱢ ᱢᱮᱱᱟᱢᱟ, ᱟᱢ ᱵᱟᱵᱟ ᱢᱮᱱᱟᱭᱟ, ᱟᱢ ᱵᱟᱵᱟ ᱨᱮᱱ ᱚᱠᱚᱭ ᱫᱚ ᱞᱟᱹᱴᱩ, ᱟᱢ ᱵᱟᱵᱟ ᱠᱷᱚᱱ ᱢᱟᱱᱮ ᱞᱟᱹᱴᱩ ᱜᱮᱭᱟ, ᱟᱢ ᱵᱟᱵᱟ ᱨᱮᱱ ᱟᱡ ᱫᱟᱫᱟ ᱥᱮ ᱟᱢ ᱵᱟᱵᱟ ᱨᱮᱱ ᱵᱚᱠᱚᱛ ᱠᱚᱲᱟ᱾ ᱛᱚᱵᱮ ᱟᱢ ᱵᱟᱵᱟ ᱠᱷᱚᱱ ᱚᱠᱚᱭ ᱞᱟᱹᱴᱩ ᱜᱮ ᱩᱱᱤ ᱫᱚᱢ ᱪᱤᱞᱤᱣᱟᱭᱟ? ᱢᱟᱨᱟᱝ ᱵᱟᱣᱟᱭᱟᱢ᱾ ᱟᱨ ᱚᱠᱚᱭ ᱠᱟᱹᱴᱤᱡ ᱜᱮ ᱩᱱᱤ ᱫᱚᱢ ᱪᱤᱞᱤᱣᱟᱭᱟ? ᱦᱚᱯᱚᱱ ᱵᱟᱣᱟᱭᱟᱢ᱾ ᱟᱫᱚ ᱩᱱᱠᱤᱱ ᱡᱮ ᱢᱟᱨᱟᱝ ᱵᱟ ᱥᱮ ᱦᱚᱯᱚᱱ ᱵᱟᱢ ᱢᱮᱛᱟᱣ ᱠᱤᱱ ᱠᱟᱱ, ᱩᱱᱠᱤᱱ ᱫᱚ ᱟᱢᱨᱮᱱ ᱡᱟᱱᱟᱢ ᱵᱟᱵᱟ ᱠᱤᱱ ᱦᱩᱭᱱᱟ ᱥᱮ ᱪᱮᱫ ᱭᱟ? ᱱᱤᱱᱟᱹᱜ ᱜᱟᱱ ᱚᱱᱟ ᱯᱟᱹᱭᱞᱟᱹ ᱵᱚᱦᱚᱜ ᱨᱮᱫᱚ ᱵᱟᱝ ᱵᱚᱞᱚᱣᱟᱢ ᱠᱟᱱᱟ ᱥᱮ ᱪᱮᱫ ᱭᱟ? ᱦᱚᱲ ᱛᱮ ᱡᱮ ᱪᱮᱫ ᱮᱢ ᱵᱩᱡᱷᱟᱹᱣᱟ ᱡᱮ ᱯᱷᱟᱫᱟᱨ ᱢᱟᱱᱮ ᱫᱚ ᱦᱚᱲ ᱛᱮ ᱪᱮᱫ ᱵᱩᱡᱷᱟᱹᱜ ᱠᱟᱱᱟ? ᱟᱢ ᱫᱚ ᱪᱮᱫ ᱮᱢ ᱵᱩᱡᱷᱟᱹᱣᱮᱭᱟ? ᱵᱩᱡᱷᱟᱹᱣ ᱞᱮᱠᱟᱱ ᱫᱟᱲᱮ ᱜᱮ ᱢᱟ ᱵᱟᱹᱱᱩᱜ ᱛᱟᱢ᱾ ᱚᱱᱮ ᱵᱟᱠᱚ ᱢᱮᱱ ᱠᱟᱫᱟ, "ᱥᱚᱢᱟᱡᱽᱫᱟᱨ ᱟᱫᱢᱤ ᱠᱮ ᱞᱤᱭᱮ ᱤᱥᱟᱨᱟ ᱠᱟᱯᱷᱤ ᱦᱳᱛᱟ ᱦᱮ᱾" ᱟᱫᱚ ᱟᱢ ᱫᱚ ᱵᱟᱢ ᱵᱩᱡᱷᱟᱹᱣᱮᱭᱟ᱾ ᱟᱢ ᱱᱚᱣᱟ ᱵᱮᱥ ᱴᱷᱤᱠ ᱵᱩᱡᱷᱟᱹᱣ ᱞᱮᱢ ᱥᱮ, ᱚᱠᱚᱭᱮ ᱤᱧ ᱫᱚ ᱵᱷᱟᱜᱮ ᱛᱮᱜᱤᱧ ᱵᱟᱰᱟᱭᱮᱭᱟ, ᱚᱠᱚᱭᱤᱧ ᱵᱟᱵᱟᱣᱟᱭ ᱠᱟᱱᱟ ᱟᱨ ᱚᱠᱚᱭᱤᱧ ᱜᱚᱜᱚᱣᱟᱭ ᱠᱟᱱᱟ, ᱵᱩᱡᱷᱟᱹᱣ ᱠᱮᱫᱟᱢ? ᱚᱱᱟ ᱫᱚ ᱵᱟᱝ ᱪᱮᱫ ᱟᱹᱧ ᱦᱩᱭᱩᱜ ᱛᱟᱢᱟ, ᱵᱩᱡᱷᱟᱹᱣ? ᱡᱤᱥᱩ ᱢᱟᱹᱥᱤᱭᱟᱜ ᱛᱤ ᱛᱮ ᱡᱩᱫᱤ ᱟᱯᱮ ᱵᱮᱱᱟᱣ ᱠᱟᱜ ᱯᱮ ᱠᱷᱟᱡ, ᱩᱱᱤ ᱢᱟ ᱢᱮᱱ ᱠᱮᱭᱟ, "ᱱᱩᱠᱩ ᱫᱚ ᱥᱮᱨᱢᱟ ᱨᱟᱡᱽ ᱨᱮ ᱞᱟᱹᱜᱤᱫ ᱤᱧ ᱵᱮᱱᱟᱣ ᱠᱟᱜ ᱠᱚᱣᱟ᱾" ᱤᱥᱥᱚᱨ ᱵᱟ ᱫᱚ ᱡᱚᱛᱚ ᱢᱟᱱᱣᱟ ᱜᱮ ᱵᱮᱱᱟᱣ ᱠᱟᱜ ᱠᱚᱣᱟ ᱱᱚᱣᱟ ᱫᱷᱟᱹᱨᱛᱤ ᱨᱮᱱ᱾ ᱟᱫᱟᱢ ᱟᱨ ᱦᱟᱣᱟ ᱠᱷᱚᱱ ᱜᱮᱠᱚ ᱦᱮᱡ ᱟᱠᱟᱱᱟ᱾ ᱱᱚᱣᱟ ᱠᱟᱛᱷᱟ ᱫᱚ ᱯᱩᱥᱴᱟᱹᱣ ᱵᱟᱰᱟᱭ ᱠᱟᱜ ᱢᱮ᱾ ᱟᱨ ᱚᱠᱚᱭ ᱠᱚ ᱡᱤᱥᱩ ᱢᱟᱹᱥᱤ ᱨᱮᱠᱚ ᱯᱟᱹᱛᱭᱟᱹᱜᱼᱟ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱱᱚᱣᱟ ᱫᱷᱟᱹᱨᱛᱤ ᱨᱮ ᱛᱤᱱᱟᱹᱜ ᱫᱤᱱ ᱢᱮᱱᱟᱜ ᱢᱮᱭᱟ? ᱢᱤᱫ ᱫᱤᱱ ᱦᱤᱞᱳᱜ ᱢᱟ ᱱᱚᱣᱟ ᱫᱷᱟᱹᱨᱛᱤ ᱠᱷᱚᱱᱮᱢ ᱪᱟᱞᱟᱜ, ᱩᱱ ᱡᱚᱠᱷᱚᱡ ᱫᱚ ᱟᱢ ᱚᱠᱟᱨᱮᱢ ᱛᱟᱦᱮᱱᱟᱭᱟ? ᱚᱱᱟ ᱞᱟᱹᱜᱤᱫ ᱜᱮ ᱡᱤᱥᱩ ᱢᱟᱹᱥᱤ ᱫᱚᱭ ᱦᱮᱡ ᱞᱮᱱᱟ, ᱡᱮᱢᱚᱱ ᱡᱚᱛᱚ ᱦᱚᱲ ᱡᱟᱭᱡᱩᱜᱽ ᱡᱤᱭᱚᱱ ᱠᱚ ᱧᱟᱢ, ᱱᱚᱨᱚᱠ ᱨᱮᱭᱟᱜ ᱵᱟᱠᱷᱨᱟᱫᱟᱨ ᱫᱚ ᱟᱞᱚ ᱠᱚ ᱦᱩᱭᱩᱜ᱾ ᱟᱫᱚ ᱱᱤᱛᱚᱜ ᱵᱟᱢ ᱵᱩᱡᱷᱟᱹᱣ ᱫᱟᱭᱟ, ᱡᱤᱭᱟᱹᱞ ᱦᱟᱹᱠᱩ ᱞᱮᱠᱟ ᱵᱚᱦᱚᱜ ᱮᱢ ᱜᱷᱟᱹᱨᱭᱟᱹᱭᱮᱫᱟ᱾ ᱦᱮᱸᱭᱟ, ᱢᱤᱫ ᱫᱤᱱ ᱱᱚᱣᱟ ᱫᱷᱟᱹᱨᱛᱤ ᱢᱟᱢ ᱵᱟᱹᱜᱤ ᱜᱮ, ᱟᱫᱚ ᱩᱱ ᱡᱚᱠᱷᱚᱡ ᱮᱢ ᱧᱮᱞᱟ ᱱᱚᱨᱚᱠ ᱟᱨ ᱥᱚᱨᱚᱜ ᱫᱚ ᱢᱮᱱᱟᱜ ᱟᱥᱮ ᱵᱟᱝ᱾ ᱥᱮᱨᱢᱟ ᱨᱟᱡᱽ ᱨᱮ ᱞᱟᱹᱜᱤᱫ ᱜᱮ ᱵᱮᱱᱟᱣ ᱠᱟᱜ ᱯᱮ ᱠᱷᱟᱡ ᱥᱮᱨᱢᱟ ᱨᱟᱡᱽ ᱨᱮᱜᱮ ᱫᱚᱦᱚ ᱠᱮᱯᱮᱭᱟ᱾ ᱪᱮᱫ ᱟᱨᱮᱢ ᱵᱩᱡᱷᱟᱹᱣᱮᱭᱟ ᱟᱢ ᱫᱚᱭᱟ? ᱟᱢ ᱞᱮᱠᱟᱱ ᱦᱚᱲ ᱫᱚ ᱵᱩᱡᱷᱟᱹᱣ ᱫᱚ ᱢᱩᱥᱠᱤᱞ ᱜᱮᱭᱟ᱾ ᱱᱤᱛᱚᱜ ᱡᱩᱫᱤ ᱚᱱᱠᱟ ᱥᱮᱨᱢᱟ ᱨᱟᱡᱽ ᱨᱮ ᱞᱮᱠᱟ ᱡᱩᱫᱤ ᱵᱟᱞᱮ ᱪᱟᱞᱟᱜ ᱠᱟᱱ ᱠᱷᱟᱱ, ᱪᱤᱠᱟᱛᱮ ᱟᱞᱮ ᱟᱨ ᱟᱯᱮ ᱫᱚ ᱵᱷᱮᱜᱟᱨ ᱫᱚᱭᱟ? ᱟᱞᱮ ᱡᱩᱫᱤ ᱫᱷᱟᱹᱨᱛᱤ ᱞᱮᱠᱟ ᱜᱮᱞᱮ ᱪᱚᱞᱚᱱ ᱠᱮᱭᱟ, ᱛᱚ ᱮᱱᱠᱷᱟᱱ ᱵᱷᱮᱜᱟᱨ ᱫᱚ ᱵᱟᱝ ᱛᱟᱦᱮᱸ ᱠᱚᱜᱼᱟ᱾ ᱛᱚ ᱱᱤᱱᱟᱹᱜ ᱛᱮᱜᱮ ᱵᱩᱡᱷᱟᱹᱣ ᱢᱮ, ᱟᱞᱮ ᱫᱚ ᱚᱠᱟ ᱞᱮᱠᱟ ᱞᱮ ᱪᱟᱞᱟᱜ ᱠᱟᱱᱟ, ᱥᱮᱨᱢᱟ ᱨᱟᱡᱽ ᱞᱮᱠᱟ ᱜᱮ ᱵᱩᱡᱷᱟᱹᱣ᱾ ᱫᱷᱟᱹᱨᱛᱤ ᱨᱮ ᱢᱮᱱᱟᱜ ᱞᱮᱭᱟ ᱴᱷᱤᱠ ᱜᱮ, ᱢᱮᱱᱠᱷᱟᱱ ᱥᱮᱨᱢᱟ ᱨᱟᱡᱽ ᱞᱮᱠᱟ ᱞᱮ ᱪᱟᱞᱟᱜ ᱠᱟᱱᱟ, ᱱᱚᱣᱟ ᱠᱟᱛᱷᱟ ᱫᱚ ᱵᱟᱰᱟᱭ ᱠᱟᱜ ᱢᱮ᱾ ᱪᱮᱫᱟᱜ ᱛᱚᱵᱮ ᱛᱮᱦᱮᱧ ᱫᱚ ᱫᱷᱟᱹᱨᱛᱤ ᱨᱮᱯᱮ ᱚᱲᱟᱜ ᱠᱟᱫᱟ? ᱪᱮᱫᱟᱜ ᱛᱚᱵᱮ? ᱪᱮᱫ ᱤᱧ ᱫᱚᱢ ᱠᱩᱞᱤᱭᱤᱫᱤᱧᱟ ᱭᱟ? ᱟᱢ ᱵᱟᱵᱟ ᱞᱟᱦᱟᱨᱮ ᱠᱩᱞᱤᱭᱮᱢ, ᱟᱢ ᱵᱟᱵᱟ ᱪᱮᱫ ᱞᱟᱹᱜᱤᱫ ᱱᱚᱣᱟ ᱫᱷᱟᱹᱨᱛᱤ ᱨᱮ ᱡᱚᱱᱚᱢᱮ ᱮᱢ ᱠᱟᱜ ᱢᱮᱭᱟ ᱭᱟ? ᱟᱢ ᱵᱟᱵᱟ ᱞᱟᱦᱟᱨᱮ ᱠᱩᱞᱤ ᱞᱮᱢ, ᱟᱫᱚ ᱤᱧᱮᱢ ᱠᱩᱞᱤᱧᱟ, ᱵᱩᱡᱷᱟᱹᱣ? ᱫᱷᱟᱹᱨᱛᱤ ᱨᱮ ᱚᱲᱟᱜ ᱫᱩᱣᱟᱹᱨ ᱠᱟᱛᱮ ᱫᱚ ᱛᱟᱦᱚᱞᱮ ᱫᱷᱟᱹᱨᱛᱤ ᱨᱮᱫᱚ ᱯᱮ ᱴᱩᱸᱰᱟᱹᱝ ᱠᱟᱱᱟ? ᱟᱢ ᱫᱚ ᱱᱚᱣᱟ ᱠᱚ ᱠᱟᱛᱷᱟ ᱫᱚ ᱭᱟ ᱞᱟᱹᱭᱟᱢ ᱠᱷᱟᱡ ᱨᱮᱦᱚᱸ ᱵᱟᱢ ᱵᱩᱡᱷᱟᱹᱣᱟ, ᱪᱮᱫᱟᱜ ᱡᱮ ᱟᱢ ᱵᱩᱡᱷᱟᱹᱣ ᱞᱮᱠᱟᱱ ᱦᱟᱛᱟᱝ ᱜᱮ ᱵᱟᱹᱱᱩᱜ ᱛᱟᱢᱟ, ᱛᱚ ᱞᱟᱹᱭ ᱠᱟᱛᱮ ᱫᱚ ᱪᱮᱫ ᱭᱟ? ᱚᱱᱠᱟ ᱠᱷᱟᱡ ᱢᱟ ᱟᱯᱮ ᱢᱟᱯᱮ ᱜᱩᱱᱟᱹᱱ ᱪᱤᱱᱛᱟᱹᱜ ᱠᱷᱟᱡ ᱢᱟ ᱥᱮᱨᱢᱟ ᱨᱟᱡᱽ ᱨᱮᱜᱮ ᱛᱟᱦᱚᱞᱮ ᱚᱲᱟᱜ ᱫᱩᱣᱟᱹᱨ ᱵᱮᱱᱟᱣ ᱯᱮ ᱥᱮ᱾ ᱚᱱᱟ ᱞᱟᱹᱜᱤᱫ ᱛᱮᱜᱮ ᱢᱟ ᱢᱟᱹᱥᱤ ᱡᱤᱭᱚᱱ ᱞᱮ ᱠᱷᱮᱢᱟᱣᱮᱫ ᱠᱟᱱ ᱭᱟ, ᱟᱨ ᱚᱱᱟᱛᱮ ᱡᱤᱥᱩ ᱢᱟᱹᱥᱤ ᱨᱮᱞᱮ ᱯᱟᱹᱛᱭᱟᱹᱣ ᱠᱟᱱ᱾ ᱡᱤᱥᱩ ᱢᱟᱹᱥᱤ ᱦᱮᱡ ᱞᱮᱱᱟ ᱱᱚᱣᱟ ᱫᱷᱟᱹᱨᱛᱤ ᱨᱮ, ᱟᱨᱦᱚᱸᱭ ᱥᱮᱱ ᱮᱱᱟ᱾ ᱩᱱᱤ ᱫᱚ ᱟᱞᱮ ᱞᱟᱹᱜᱤᱫ ᱚᱲᱟᱜ ᱮ ᱵᱮᱱᱟᱣ ᱮᱫᱟ, ᱟᱨ ᱛᱤᱱ ᱡᱚᱠᱷᱚᱡ ᱮ ᱵᱮᱱᱟᱣ ᱥᱟᱹᱛᱟ ᱟᱨ ᱩᱱ ᱡᱚᱠᱷᱚᱡ ᱮ ᱦᱤᱡᱩᱜᱼᱟ, ᱟᱨ ᱦᱮᱡ ᱠᱟᱛᱮ ᱟᱞᱮ ᱡᱚᱛᱚ ᱚᱸᱰᱮᱭ ᱤᱫᱤ ᱞᱮᱭᱟ, ᱟᱨ ᱚᱸᱰᱮ ᱜᱮᱞᱮ ᱛᱟᱦᱮᱱᱟ᱾ ᱛᱚ ᱟᱯᱮ ᱫᱚ ᱚᱠᱟ ᱨᱮᱯᱮ ᱛᱟᱦᱮᱱᱟ ᱭᱟ? ᱚᱱᱟ ᱜᱩᱱᱟᱹᱱᱚᱜ ᱢᱮ᱾ ᱫᱷᱟᱹᱨᱛᱤ ᱨᱮᱭᱟᱜ ᱢᱟ ᱠᱷᱩᱵ ᱮᱢ ᱪᱤᱱᱛᱟᱹᱜ ᱠᱟᱱ, ᱵᱩᱡᱷᱟᱹᱣᱟᱢ ᱢᱤᱫ ᱫᱤᱱ᱾ ᱫᱷᱟᱹᱨᱛᱤ ᱨᱮᱫᱚ ᱪᱮᱫ ᱠᱷᱟᱹᱴᱩᱣᱟᱹ ᱛᱟᱦᱚᱞᱮ ᱦᱮᱱᱟᱜ ᱯᱮᱭᱟ ᱱᱤᱛ ᱫᱚ? ᱫᱷᱟᱹᱨᱛᱤ ᱨᱮᱫᱚ ᱚᱱᱟ ᱠᱷᱟᱹᱴᱩᱣᱟᱹ ᱞᱟᱹᱜᱤᱫ ᱜᱮ ᱟᱞᱮ ᱫᱚ ᱢᱮᱱᱟᱜ ᱞᱮᱭᱟ, ᱡᱮᱢᱚᱱ ᱟᱞᱮ ᱦᱚᱛᱮᱛᱮ ᱤᱥᱥᱚᱨ ᱵᱟᱵᱟᱣᱟᱜ ᱥᱟᱨᱦᱟᱣ ᱦᱩᱭᱩᱜ ᱟᱨ ᱵᱷᱟᱜᱮ ᱥᱚᱢᱵᱟᱫ ᱞᱮ ᱯᱨᱚᱪᱟᱨ ᱟᱨ ᱡᱚᱛᱚ ᱦᱚᱲ ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱱᱚᱣᱟ ᱞᱟᱹᱜᱤᱫ ᱜᱮ ᱟᱞᱮᱭᱟᱜ ᱫᱚ ᱠᱷᱟᱹᱴᱩᱣᱟᱹ ᱢᱮᱱᱟᱜ ᱛᱟᱞᱮᱭᱟ, ᱥᱮ ᱱᱚᱣᱟ ᱞᱟᱹᱜᱤᱫ ᱜᱮ ᱟᱞᱮ ᱫᱚ ᱫᱷᱟᱹᱨᱛᱤ ᱨᱮ ᱢᱮᱱᱟᱜ ᱞᱮᱭᱟ᱾ ᱟᱨ ᱫᱷᱟᱹᱨᱛᱤ ᱨᱮ ᱡᱩᱫᱤᱢ ᱚᱲᱟᱜ ᱠᱟᱫᱟ, ᱫᱷᱟᱹᱨᱛᱤ ᱨᱮᱱᱟᱜ ᱡᱩᱫᱤ ᱵᱟᱢ ᱜᱩᱱᱟᱹᱱᱚᱜ ᱟᱫᱚ ᱟᱢ ᱜᱩᱱᱟᱹᱱᱚᱜ ᱢᱮᱭᱟ, ᱫᱷᱟᱹᱨᱛᱤ ᱨᱮᱢ ᱛᱟᱦᱮᱱ ᱠᱟᱱᱟ, ᱫᱷᱟᱹᱨᱛᱤ ᱨᱮᱭᱟᱜ ᱜᱩᱱᱟᱹᱱᱚᱜ ᱢᱮ᱾ ᱟᱢ ᱫᱚ ᱟᱫᱚ ᱚᱠᱚᱭ ᱢᱟᱱᱟᱭᱮᱫ ᱢᱮᱭᱟ? ᱟᱞᱮᱭᱟᱜ ᱢᱟᱹᱨᱡᱤ ᱠᱟᱱᱟ, ᱟᱞᱮ ᱫᱷᱟᱹᱨᱛᱤ ᱨᱮᱭᱟᱜ ᱞᱮ ᱜᱩᱱᱟᱹᱱᱚᱜᱼᱟ ᱥᱮ ᱥᱮᱨᱢᱟ ᱨᱮᱞᱮ ᱜᱩᱱᱟᱹᱱᱚᱜᱼᱟ, ᱚᱱᱟ ᱫᱚ ᱟᱢᱟᱜ ᱫᱚ ᱪᱮᱫ ᱭᱟ? ᱚᱱᱟ ᱫᱚ ᱟᱞᱮᱭᱟᱜ ᱢᱟᱹᱨᱡᱤ, ᱟᱞᱮᱭᱟᱜ ᱠᱩᱥᱤ᱾ ᱠᱷᱟᱱ ᱟᱢ ᱫᱚ ᱚᱠᱟ ᱨᱮᱱᱟᱜ ᱛᱟᱦᱚᱞᱮᱢ ᱜᱩᱱᱟᱹᱱᱚᱜᱼᱟ? ᱤᱧ ᱫᱚ ᱡᱟᱦᱟᱸ ᱨᱮᱱᱟᱜ ᱜᱤᱧ ᱜᱩᱱᱟᱹᱱᱚᱜ ᱭᱟ, ᱤᱧ ᱥᱟᱶ ᱫᱚ ᱟᱢᱟᱜ ᱫᱚ ᱠᱷᱟᱹᱛᱤᱨ ᱫᱚ ᱪᱮᱫ ᱭᱟ? ᱟᱢ ᱫᱷᱟᱹᱨᱛᱤ ᱨᱮᱢ ᱴᱩᱰᱟᱹᱝ ᱠᱟᱱᱟ, ᱫᱷᱟᱹᱨᱛᱤ ᱨᱮᱱᱟᱜ ᱜᱩᱱᱟᱹᱱᱚᱜ ᱢᱮ᱾ ᱤᱧ ᱫᱚ ᱡᱟᱦᱟᱸ ᱨᱮᱱᱟᱜ ᱜᱤᱧ ᱜᱩᱱᱟᱹᱱᱚᱜ, ᱚᱱᱟ ᱥᱟᱶ ᱫᱚ ᱟᱢᱟᱜ ᱫᱚ ᱪᱮᱫ? ᱥᱮᱨᱢᱟ ᱨᱟᱡᱽ ᱨᱮ? ᱛᱚᱵᱮ ᱪᱟᱞᱟᱜ ᱢᱮ ᱛᱟᱦᱚᱞᱮ ᱥᱮᱨᱢᱟ ᱨᱟᱡᱽ ᱨᱮ ᱚᱲᱟᱜ ᱵᱮᱱᱟᱣ ᱢᱮ᱾ ᱚᱱᱟ ᱞᱟᱹᱜᱤᱫ ᱜᱮᱢᱟ ᱯᱨᱚᱵᱷᱩ ᱡᱤᱥᱩᱭ ᱥᱮᱱ ᱠᱟᱱ ᱭᱟ᱾ ᱩᱱᱤᱭ ᱢᱮᱱ ᱠᱟᱫᱟ, "ᱤᱧ ᱥᱮᱱᱚᱜ ᱠᱟᱱᱟ, ᱟᱯᱮ ᱞᱟᱹᱜᱤᱫ ᱚᱲᱟᱜ ᱤᱧ ᱵᱮᱱᱟᱣᱟ, ᱟᱨᱦᱚᱸᱧ ᱨᱩᱣᱟᱹᱲ ᱦᱤᱡᱩᱜᱼᱟ᱾ ᱟᱨ ᱤᱧ ᱚᱠᱟᱨᱤᱧ ᱛᱟᱦᱮᱱᱟ, ᱟᱯᱮ ᱚᱸᱰᱮ ᱜᱤᱧ ᱤᱫᱤ ᱯᱮᱭᱟ, ᱟᱨ ᱟᱯᱮ ᱦᱚᱸ ᱚᱸᱰᱮ ᱜᱮᱯᱮ ᱛᱟᱦᱮᱱᱟ᱾" ᱟᱫᱚ ᱧᱮᱞ ᱦᱚᱨ ᱨᱮ ᱛᱟᱦᱮᱱ ᱢᱮᱭᱟ, ᱛᱤᱥ ᱯᱨᱚᱵᱷᱩ ᱡᱤᱥᱩᱭ ᱦᱤᱡᱩᱜ ᱠᱟᱱᱟ, ᱟᱨᱮᱢ ᱧᱮᱞ ᱞᱮᱭᱟ ᱟᱞᱮ ᱚᱠᱟ ᱨᱮᱞᱮ ᱛᱟᱦᱮᱱ ᱠᱟᱱᱟ᱾ ᱢᱤᱫᱴᱮᱡ ᱫᱷᱟᱹᱨᱛᱤ ᱨᱮᱱ ᱢᱟᱱᱣᱟ ᱦᱩᱭ ᱠᱟᱛᱮ ᱡᱩᱫᱤ ᱫᱷᱟᱹᱨᱛᱤ ᱨᱮᱧ ᱴᱩᱰᱟᱹᱝ ᱠᱟᱱᱟ ᱭᱟ, ᱫᱷᱟᱹᱨᱛᱤ ᱨᱮᱱ ᱫᱚᱧ ᱵᱟᱝ ᱠᱟᱱᱟ᱾ ᱵᱩᱡᱷᱟᱹᱣ ᱠᱟᱜ ᱢᱮ ᱱᱚᱣᱟ ᱠᱟᱛᱷᱟ ᱫᱚ᱾ ᱟᱨ ᱚᱱᱟᱛᱮ ᱫᱷᱟᱹᱨᱛᱤ ᱨᱮᱭᱟᱜ ᱫᱚ ᱤᱧ ᱫᱚ ᱵᱟᱹᱧ ᱜᱩᱱᱟᱹᱱᱚᱜᱼᱟ᱾ ᱜᱩᱱᱟᱹᱱᱚᱜ ᱟᱢ, ᱟᱢ ᱜᱩᱱᱟᱹᱱᱚᱜ ᱢᱮ᱾ ᱫᱷᱟᱹᱨᱛᱤ ᱨᱮᱱᱟᱜ ᱡᱩᱫᱤ ᱵᱟᱭ ᱜᱩᱱᱟᱹᱱᱚᱜ ᱡᱟᱦᱟᱸᱭ ᱜᱮ ᱡᱟᱦᱟᱸ ᱨᱮᱭᱟᱜ ᱜᱩᱱᱟᱹᱱᱚᱜ, ᱟᱫᱚ ᱚᱱᱟ ᱥᱟᱶ ᱫᱚ ᱟᱢᱟᱜ ᱫᱚ ᱪᱮᱫ ᱠᱟᱱᱟ ᱭᱟ? ᱟᱢ ᱡᱟᱦᱟᱸ ᱨᱮᱭᱟᱜ ᱮᱢ ᱜᱩᱱᱟᱹᱱᱚᱜᱼᱟ, ᱜᱩᱱᱟᱹᱱᱚᱜ ᱢᱮ᱾ ᱤᱧ ᱡᱟᱦᱟᱸ ᱨᱮᱭᱟᱜ ᱤᱧ ᱜᱩᱱᱟᱹᱱᱚᱜᱼᱟ, ᱜᱩᱱᱟᱹᱱ ᱚᱪᱚᱣᱟᱹᱧ ᱢᱮ᱾ ᱠᱷᱟᱡ, ᱛᱚᱵᱮ ᱩᱱᱤ ᱫᱚ ᱚᱠᱟ ᱞᱮᱠᱟᱱ ᱢᱟᱱᱣᱟ ᱠᱟᱱᱟᱭ, ᱚᱠᱟ ᱞᱮᱠᱟᱱ ᱢᱟᱱᱩᱥ ᱠᱟᱱᱟᱭ ᱛᱟᱦᱚᱞᱮ ᱩᱱᱤ ᱫᱚ? ᱚᱱᱟ ᱜᱮᱪᱚ ᱵᱩᱡᱷᱟᱹᱣ ᱨᱮᱭᱟᱜ ᱠᱟᱛᱷᱟ ᱢᱟ ᱭᱟ᱾ ᱯᱨᱚᱵᱷᱩ ᱡᱤᱥᱩ ᱟᱞᱮ ᱫᱚ ᱱᱚᱣᱟ ᱫᱷᱟᱹᱨᱛᱤ ᱠᱷᱚᱱᱮ ᱵᱟᱪᱷᱟᱣ ᱠᱟᱜ ᱞᱮᱭᱟ, ᱢᱟᱱᱮ ᱥᱮᱨᱢᱟ ᱨᱮᱱ ᱦᱚᱲᱮ ᱞᱮᱠᱷᱟ ᱟᱠᱟᱫ ᱞᱮᱭᱟ, ᱵᱩᱡᱷᱟᱹᱣ᱾ ᱚᱱᱟᱛᱮ ᱟᱯᱮ ᱥᱟᱶ ᱫᱚ ᱟᱞᱮᱭᱟᱜ ᱵᱩᱱᱛᱤ ᱵᱟᱝ ᱦᱩᱭᱩᱜ ᱠᱟᱱᱟ, ᱢᱤᱞᱡᱩᱞ ᱵᱟᱝ ᱦᱩᱭᱩᱜ ᱠᱟᱱᱟ, ᱵᱩᱡᱷᱟᱹᱣ ᱠᱟᱜ ᱢᱮ ᱱᱚᱣᱟ ᱠᱟᱛᱷᱟ ᱫᱚ᱾ ᱚᱱᱟᱛᱮ ᱯᱨᱚᱵᱷᱩ ᱡᱤᱥᱩ ᱫᱚ ᱟᱞᱮ ᱥᱚᱱᱚᱛ ᱦᱚᱲᱮ ᱵᱤᱠᱟᱹᱣ ᱠᱟᱜ ᱞᱮᱭᱟ᱾ ᱟᱯᱮ ᱫᱚ ᱫᱷᱟᱹᱨᱛᱤ ᱨᱮᱱ, ᱟᱞᱮ ᱫᱚ ᱥᱮᱨᱢᱟ ᱨᱮᱱ᱾ ᱱᱤᱛᱚᱜ ᱡᱩᱫᱤ ᱫᱷᱟᱹᱨᱛᱤ ᱨᱮᱱᱟᱜ ᱡᱩᱫᱤ ᱵᱟᱠᱚ ᱜᱩᱱᱟᱹᱱᱚᱜ ᱠᱷᱟᱡ ᱤᱥᱟᱹᱭ ᱦᱚᱲ᱾ ᱪᱮᱫ ᱠᱟᱛᱷᱟ ᱫᱚᱢ ᱯᱟᱴᱮᱫ ᱵᱟᱲᱟᱭ ᱫᱮᱭᱟ? ᱫᱷᱚᱨᱚᱢ ᱵᱟᱵᱚᱛ ᱨᱮ, ᱯᱟᱹᱛᱭᱟᱹᱣ ᱵᱟᱵᱚᱛ ᱨᱮ ᱠᱟᱛᱷᱟ ᱦᱩᱭ ᱠᱟᱱᱟ, ᱟᱨ ᱟᱢ ᱫᱚ ᱪᱮᱫ ᱱᱤᱛᱚᱜ ᱫᱚ ᱚᱠᱟ ᱥᱮᱫ ᱮᱢ ᱤᱫᱤᱭᱮᱫᱮᱭᱟ? ᱠᱟᱛᱷᱟ ᱫᱚ ᱟᱞᱚᱢ ᱯᱟᱴᱮᱫᱟ᱾ ᱚᱠᱟᱴᱟᱜ ᱵᱟᱵᱚᱛ ᱢᱮᱱᱟᱜᱼᱟ, ᱚᱱᱟ ᱵᱟᱵᱚᱛ ᱨᱮ ᱨᱚᱲ ᱢᱮ᱾